ᱜᱩᱨᱩ ᱜᱚᱢᱠᱮ ᱡᱩᱫᱤ ᱟᱵᱚ ᱵᱟᱧᱪᱟᱣ ᱮᱭᱟᱵᱚᱱ ᱟᱨ ᱟᱡᱟᱜ ᱠᱩᱠᱢᱩ ᱥᱟᱹᱨᱤ ᱯᱩᱨᱟᱹᱣ ᱞᱮᱠᱷᱟᱱ ᱟᱵᱚ ᱡᱷᱟᱲᱠᱷᱚᱸᱰ ᱨᱮ ᱥᱟᱱᱛᱟᱲᱤ ᱨᱟᱡᱽᱵᱷᱟᱥᱟ ᱦᱩᱭᱩᱜ, ᱢᱟᱱᱱᱚᱛᱟ ᱧᱟᱢ ᱨᱟᱡᱽᱵᱷᱟᱥᱟ ᱦᱩᱭᱩᱜ ᱫᱚᱨᱠᱟᱨ᱾ ᱟᱨ ᱱᱚᱣᱟ ᱜᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱮᱛᱮᱲᱮ ᱮᱢᱯᱤ, ᱢᱚᱭᱩᱨᱵᱷᱚᱸᱡᱽ ᱮᱢᱯᱤ ᱛᱟᱦᱮᱸ ᱞᱮᱱᱟᱭ ᱩᱱ ᱚᱠᱛᱚ ᱨᱮ, ᱩᱱᱤ ᱵᱷᱟᱨᱚᱛ ᱨᱮᱭᱟᱜ ᱯᱟᱨᱞᱤᱭᱟᱢᱮᱱᱴ 22 ᱰᱤᱥᱮᱢᱵᱚᱨ 2003 ᱨᱮ ᱥᱟᱱᱛᱟᱲᱤ ᱯᱟᱹᱨᱥᱤ ᱚᱥᱴᱚᱢ ᱚᱱᱩᱥᱩᱪᱤ ᱨᱮ ᱥᱟᱢᱤᱞ ᱠᱮᱜᱼᱟᱭ ᱟᱵᱚ ᱫᱤᱥᱚᱢ ᱦᱚᱲ ᱠᱚᱣᱟᱜ ᱜᱚᱲᱚ ᱛᱮ᱾ ᱢᱮᱱᱠᱷᱟᱱ ᱟᱯᱮ ᱪᱩᱸᱰᱞᱩ ᱟᱥᱮᱠᱟ ᱨᱮᱱ ᱠᱟᱹᱢᱤᱭᱟᱹ ᱠᱚ ᱱᱚᱣᱟ ᱩᱭᱦᱟᱹᱨ ᱯᱮ, ᱥᱟᱞᱠᱷᱟᱱ ᱢᱩᱨᱢᱩᱭ ᱛᱟᱦᱮᱸ ᱞᱮᱱᱟ ᱢᱮᱱᱛᱮ ᱜᱩᱨᱩ ᱜᱚᱢᱠᱮ ᱡᱤᱵᱚᱱ ᱫᱟᱱᱮ ᱮᱢᱟᱫᱮᱭᱟ, ᱟᱨ ᱵᱟᱝᱠᱷᱟᱱ ᱚᱞᱪᱤᱠᱤ ᱫᱚ ᱜᱚᱡ ᱠᱚᱜᱼᱟ ᱦᱩᱱᱟᱹᱝ᱾ 22ᱴᱤ ᱵᱷᱟᱥᱟ ᱵᱷᱤᱛᱟᱹᱨ ᱠᱷᱚᱱᱟᱜ ᱠᱮᱵᱚᱞ ᱥᱟᱱᱛᱟᱲᱤ ᱜᱮ ᱚᱥᱴᱚᱢ ᱚᱱᱩᱥᱩᱪᱤ ᱨᱮ ᱢᱮᱱᱟᱜᱼᱟ, ᱟᱨ ᱟᱹᱫᱤᱵᱟᱹᱥᱤ ᱵᱷᱟᱥᱟ ᱵᱟᱹᱱᱩᱜᱼᱟ᱾ ᱱᱚᱣᱟ ᱟᱯᱮ ᱪᱤᱱᱛᱟᱹᱭ ᱯᱮ᱾ ᱟᱨ ᱱᱚᱣᱟ ᱥᱟᱞᱠᱷᱟᱱ ᱢᱩᱨᱢᱩ ᱫᱤᱞᱞᱤ ᱨᱮ ᱜᱟᱨᱡᱟᱣ ᱞᱮᱱᱟᱭ, ᱮᱢᱯᱤ ᱛᱟᱦᱮᱸ ᱞᱮᱱ ᱚᱠᱛᱚ ᱨᱮᱜᱮ ᱟᱯᱮ ᱛᱤᱱᱟᱹᱜ ᱜᱟᱱ ᱪᱩᱸᱰᱞᱩᱜ ᱥᱟᱱᱛᱟᱲᱤ ᱯᱨᱚᱯᱷᱮᱥᱚᱨ ᱠᱚ ᱪᱮ ᱢᱟᱪᱮᱛ ᱠᱚ ᱟᱨ ᱵᱟᱝᱢᱟ ᱚᱱᱚᱞᱤᱭᱟᱹ ᱠᱚ ᱟᱣᱟᱨᱰ ᱯᱮ ᱧᱟᱢᱮᱜᱼᱟ ᱪᱮ ᱪᱟᱹᱠᱨᱤ ᱯᱮ ᱧᱟᱢᱮᱜᱼᱟ, ᱟᱨ ᱵᱟᱝᱠᱷᱟᱱ ᱫᱚ ᱦᱩᱱᱟᱹᱝ ᱤᱫᱩ ᱪᱚᱝ᱾ ᱟᱫᱚ ᱛᱮᱦᱮᱧ ᱡᱩᱫᱤ ᱟᱯᱮ ᱜᱩᱨᱩ ᱜᱚᱢᱠᱮᱭᱟᱜ ᱡᱩᱫᱤ ᱠᱩᱠᱢᱩ ᱵᱟᱯᱮ ᱥᱟᱹᱨᱤ ᱦᱚᱪᱚᱭᱟ, ᱤᱱᱟᱹ ᱠᱷᱟᱱ ᱟᱯᱮ ᱜᱩᱨᱩ ᱜᱚᱢᱠᱮ ᱦᱟᱹᱢᱵᱩᱫ ᱠᱟᱛᱮ ᱡᱮ ᱫᱷᱚᱠᱮᱵᱟᱡᱽ ᱠᱟᱹᱢᱤ ᱵᱟᱹᱜᱤ ᱯᱮ᱾ ᱱᱤᱛ ᱫᱚ ᱡᱚᱱᱛᱟ ᱠᱚ ᱴᱷᱤᱠᱟᱹ ᱠᱮᱜᱼᱟ ᱡᱮ 23 ᱟᱨ 24 ᱛᱟᱹᱨᱤᱠᱷ ᱡᱟᱦᱟᱸ ᱯᱨᱳᱜᱨᱟᱢ ᱯᱮ ᱫᱚᱦᱚ ᱞᱟᱜᱼᱟ, ᱚᱸᱰᱮ ᱫᱚ ᱠᱮᱵᱚᱞ ᱚᱱᱞᱤ ᱮᱱᱮᱡ ᱟᱵᱚ, ᱥᱮᱨᱮᱧ ᱟᱵᱚ, ᱡᱚᱢ ᱟᱵᱚ, ᱧᱩᱭᱟᱵᱚ ᱟᱨ ᱵᱚ ᱫᱚᱱ ᱵᱟᱲᱟᱭᱟ᱾ ᱥᱟᱱᱟᱢ ᱠᱚ ᱡᱚᱦᱟᱨ᱾ ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱮ ᱥᱟᱵ ᱰᱤᱵᱷᱤᱡᱚᱱᱟᱞ ᱠᱚᱢᱤᱴᱤ ᱥᱚᱵᱷᱟᱯᱚᱛᱤ, ᱢᱚᱭᱩᱨᱵᱷᱚᱸᱡᱽ, ᱳᱰᱤᱥᱟ ᱠᱷᱚᱱᱤᱧ ᱢᱮᱱᱮᱫᱼᱟ᱾ ᱟᱫᱚ ᱛᱮᱦᱮᱧ ᱟᱯᱮ ᱱᱚᱝᱠᱟᱱ ᱤᱱᱴᱟᱨᱮᱥᱴᱤᱝ ᱵᱷᱤᱰᱤᱭᱳᱧ ᱟᱹᱜᱩᱭᱮᱫᱼᱟ, ᱡᱟᱦᱟᱸ ᱪᱮ ᱟᱯᱮ ᱠᱚᱣᱟᱜ ᱢᱚᱱᱮ ᱨᱮᱦᱚᱸ ᱱᱚᱝᱠᱟ ᱵᱟᱯᱮ ᱩᱭᱦᱟᱹᱨ ᱫᱟᱲᱮ ᱠᱟᱜᱼᱟ ᱡᱮ ᱪᱮᱫ ᱤᱧ ᱨᱚᱲᱮᱫᱼᱟ ᱢᱮᱱᱛᱮ᱾ ᱟᱫᱚ ᱱᱚᱣᱟ ᱵᱷᱤᱰᱤᱭᱳ ᱟᱯᱮ ᱵᱟᱝ ᱥᱠᱤᱯ ᱠᱟᱛᱮ ᱢᱩᱪᱟᱹᱫ ᱦᱟᱹᱵᱤᱡ ᱧᱮᱞ ᱯᱮ᱾ ᱟᱫᱚ ᱪᱟᱞᱟᱣᱮᱱ 23-24/9/2023 ᱩᱲᱤᱥᱥᱟ ᱟᱥᱮᱠᱟ ᱨᱟᱭᱨᱚᱝᱯᱩᱨ, ᱡᱟᱦᱟᱸ ᱟᱹᱫᱤᱵᱟᱹᱥᱤ ᱠᱚᱣᱟᱜ ᱠᱚᱱᱯᱷᱟᱨᱮᱱᱥ ᱮ ᱫᱚᱦᱚ ᱞᱟᱜᱼᱟ, ᱚᱱᱟ 23 ᱟᱨ 24 ᱨᱮ᱾ ᱟᱨ ᱱᱚᱣᱟ ᱞᱟᱦᱟᱨᱮ ᱟᱵᱚ ᱵᱚ ᱪᱤᱱᱛᱟᱹᱭᱟ ᱡᱮ ᱟᱥᱮᱠᱟ ᱵᱟᱞᱟ ᱠᱚ ᱢᱮᱱᱟ, ᱟᱵᱚ ᱫᱚ ᱱᱚᱱ ᱯᱚᱞᱤᱴᱤᱠᱟᱞ, ᱟᱵᱚ ᱫᱚ ᱥᱮᱫᱟᱭ ᱠᱷᱚᱱ ᱱᱚᱝᱠᱟ ᱜᱮ, ᱟᱵᱚ ᱫᱚ ᱥᱚᱢᱟᱡᱽ ᱨᱮ ᱨᱟᱡᱽᱱᱤᱛᱤ ᱠᱟᱛᱷᱟ ᱵᱟᱵᱚ ᱜᱟᱞᱢᱟᱨᱟᱣᱟ᱾ ᱟᱨ ᱢᱮᱱᱠᱷᱟᱱ 23-24/9/2023 ᱦᱤᱞᱳᱜ ᱡᱮᱢᱮᱢ ᱨᱤᱱᱤᱡ ᱢᱚᱱᱛᱨᱤ ᱞᱮᱠᱟ ᱢᱮᱱᱟᱭ ᱪᱟᱹᱢᱯᱟᱹᱭ ᱥᱚᱨᱮᱱ, ᱱᱩᱭ ᱠᱚ ᱦᱚᱦᱚᱣᱟᱫᱮ ᱛᱟᱦᱮᱱ᱾ ᱟᱨ ᱚᱱᱟ ᱠᱚᱱᱯᱷᱟᱨᱮᱱᱥ ᱨᱮ ᱩᱱᱤ ᱟᱡ ᱞᱮᱠᱟ ᱡᱟᱦᱟᱸ ᱵᱚᱠᱛᱚᱵᱚᱭ ᱞᱟᱹᱭ ᱠᱮᱜᱼᱟ, ᱡᱟᱦᱟᱸ ᱪᱮ ᱥᱚᱢᱟᱡᱽ ᱩᱛᱱᱟᱹᱣ ᱞᱮᱠᱟᱱᱟᱜ ᱫᱚ ᱵᱟᱝᱜᱮ, ᱥᱚᱢᱟᱡᱽ ᱜᱚᱜᱚᱡ ᱞᱮᱠᱟᱱᱟᱜ᱾ ᱟᱨ ᱱᱩᱭ ᱡᱮᱢᱮᱢ ᱜᱮ ᱵᱟᱲᱟᱭᱟᱵᱚᱱ ᱵᱟᱯ ᱵᱮᱴᱟ ᱦᱮᱢᱚᱱᱛᱚ ᱥᱚᱨᱮᱱ ᱟᱨ ᱥᱤᱵᱩ ᱥᱚᱨᱮᱱ, ᱱᱩᱠᱤᱱ ᱯᱟᱸᱪ ᱵᱟᱨ ᱢᱩᱠᱷᱭᱚᱢᱚᱱᱛᱨᱤ ᱠᱤᱱ ᱵᱮᱱᱟᱣ ᱮᱱᱟ᱾ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱜᱟᱲ ᱠᱟᱱᱟ, ᱯᱨᱟᱭ ᱡᱚᱛᱚ ᱦᱚᱲ ᱵᱚ ᱵᱟᱲᱟᱭ ᱜᱮᱭᱟ᱾ ᱟᱨ ᱚᱸᱰᱮ ᱟᱹᱰᱤᱜᱟᱱ ᱵᱤᱨ ᱥᱚᱦᱤᱫ, ᱵᱟᱵᱟ ᱛᱤᱞᱠᱟᱹ, ᱥᱤᱫᱚ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟᱹ, ᱱᱩᱠᱩ ᱠᱚ ᱵᱤᱦᱟᱨ ᱠᱷᱚᱱ ᱡᱷᱟᱲᱠᱷᱚᱸᱰ ᱟᱞᱟᱜᱚᱜ ᱞᱟᱹᱜᱤᱫ ᱟᱹᱰᱤᱜᱟᱱ ᱟᱠᱚ ᱵᱚᱞᱤᱫᱟᱱ ᱠᱚ ᱮᱢ ᱟᱠᱟᱫᱼᱟ᱾ ᱟᱨ ᱡᱷᱟᱲᱠᱷᱚᱸᱰ ᱫᱚ ᱟᱵᱚ ᱟᱹᱫᱤᱵᱟᱹᱥᱤ ᱠᱚᱣᱟᱜ ᱜᱟᱲ ᱢᱮᱱᱛᱮ᱾ ᱟᱨ ᱱᱚᱣᱟ ᱤᱫᱤ ᱠᱟᱛᱮ ᱡᱮᱛᱮ ᱵᱮᱲᱮ ᱟᱵᱚ ᱱᱤᱛ ᱡᱷᱟᱲᱠᱷᱚᱸᱰ ᱨᱟᱡᱽ ᱵᱚᱱ ᱧᱟᱢ ᱠᱮᱜᱼᱟ, ᱢᱮᱱᱠᱷᱟᱱ ᱡᱷᱟᱲᱠᱷᱚᱸᱰ ᱨᱤᱱᱤᱡ ᱡᱮᱢᱮᱢ ᱥᱚᱨᱠᱟᱨ ᱦᱮᱢᱚᱱᱛᱚ ᱥᱚᱨᱮᱱ, ᱱᱩᱭ ᱜᱮ ᱱᱤᱛ ᱦᱟᱹᱵᱤᱡ ᱟᱵᱚ ᱡᱷᱟᱲᱠᱷᱚᱸᱰ ᱨᱟᱡᱽ ᱨᱮ ᱥᱟᱱᱛᱟᱲᱤ ᱨᱟᱡᱽ ᱵᱷᱟᱥᱟ ᱵᱟᱭ ᱞᱟᱹᱜᱩᱭᱮᱜᱼᱟ᱾ ᱱᱚᱣᱟ ᱤᱫᱤ ᱠᱟᱛᱮ ᱠᱮᱱᱫᱨᱚ ᱥᱚᱨᱠᱟᱨᱮ ᱢᱮᱱ ᱠᱮᱜᱼᱟ ᱡᱮ ᱡᱷᱟᱲᱠᱷᱚᱸᱰ ᱨᱮ ᱨᱟᱡᱽ ᱵᱷᱟᱥᱟ ᱦᱩᱭ ᱫᱟᱲᱮᱭᱟᱜᱼᱟ᱾ ᱟᱨ ᱱᱮᱜᱼᱮ ᱞᱟᱦᱟ ᱨᱮᱜᱮ ᱫᱨᱚᱯᱚᱫᱤ ᱢᱩᱨᱢᱩ ᱢᱮᱰᱟᱢ ᱡᱮᱛᱮ ᱵᱮᱲᱮ ᱜᱚᱵᱷᱚᱨᱱᱚᱨ ᱮ ᱛᱟᱦᱮᱸ ᱞᱮᱱᱟ, ᱩᱱ ᱡᱚᱠᱷᱮᱡ ᱦᱚᱸ ᱡᱮ ᱦᱮᱢᱚᱱᱛᱚ ᱥᱚᱨᱮᱱ ᱠᱮ ᱚᱞ ᱠᱟᱛᱮ ᱮ ᱢᱮᱱᱟ ᱡᱮ ᱡᱷᱟᱲᱠᱷᱚᱸᱰ ᱨᱮᱫᱚ ᱥᱟᱱᱛᱟᱲᱤ ᱨᱟᱡᱽ ᱵᱷᱟᱥᱟ ᱟᱢ ᱴᱤᱮᱥᱥᱤ ᱜᱚᱴᱷᱚᱱ ᱠᱟᱛᱮ ᱨᱟᱡᱽ ᱵᱷᱟᱥᱟ ᱵᱮᱱᱟᱣ ᱢᱮ᱾ ᱢᱮᱱᱠᱷᱟᱱ ᱱᱚᱣᱟ ᱤᱫᱤ ᱠᱟᱛᱮ ᱦᱮᱢᱚᱱᱛᱚ ᱥᱚᱨᱮᱱ ᱱᱤᱛ ᱦᱚᱸ ᱵᱟᱭ ᱠᱟᱹᱢᱤ ᱟᱠᱟᱫᱼᱟ᱾ ᱟᱨ ᱪᱟᱞᱟᱣᱮᱱ 5/1/2023 ᱦᱤᱞᱳᱜ ᱟᱵᱚᱭᱤᱡ ᱢᱟᱨᱟᱝ ᱵᱩᱨᱩ, ᱡᱟᱦᱟᱸ ᱜᱤᱨᱤᱰᱤ ᱡᱤᱞᱟᱹ ᱯᱟᱨᱚᱥᱱᱟᱛᱷ ᱯᱟᱦᱟᱲ ᱩᱲᱤᱭᱟᱹ ᱛᱮ ᱠᱚ ᱢᱮᱛᱟᱜ ᱠᱟᱱᱟ, ᱢᱮᱱᱠᱷᱟᱱ ᱚᱸᱰᱮᱱᱤᱡ ᱟᱵᱚᱭᱤᱡ ᱢᱟᱨᱟᱝ ᱵᱩᱨᱩ ᱡᱩᱜᱽ ᱡᱟᱦᱮᱨ ᱜᱟᱲ ᱡᱚᱭᱚᱱ ᱠᱚᱨᱚᱱ ᱮᱱᱟ᱾ ᱢᱮᱱᱫᱚ ᱡᱮᱢᱮᱢ ᱠᱟᱨᱚᱱ ᱛᱮ 5/1/2023 ᱦᱤᱞᱳᱜ ᱢᱟᱨᱟᱝ ᱵᱩᱨᱩ ᱫᱚ ᱡᱚᱭᱚᱱ ᱠᱚᱭᱤᱡ ᱢᱮᱱ ᱠᱟᱱᱟᱭ ᱢᱮᱱᱛᱮ ᱟᱹᱠᱷᱨᱤᱧ ᱠᱟᱫᱮᱭᱟᱭ᱾ ᱟᱨ ᱡᱟᱦᱟᱸ ᱜᱮ ᱡᱷᱟᱲᱠᱷᱚᱸᱰ ᱨᱮ ᱟᱵᱚᱣᱟᱜ ᱞᱩᱜᱩ ᱵᱩᱨᱩ, ᱜᱷᱟᱱᱴᱟ ᱵᱟᱲᱤ, ᱟᱡᱚᱫᱤᱭᱟᱹ ᱵᱩᱨᱩ ᱠᱚ ᱡᱚᱛᱚ ᱱᱚᱣᱟ ᱦᱤᱱᱫᱩ ᱠᱚᱨᱚᱱ ᱟᱠᱟᱫᱟᱭ ᱡᱮᱢᱮᱢ ᱜᱮ᱾ ᱟᱨ ᱱᱚᱜᱼᱚᱭ ᱵᱚᱱ ᱧᱮᱞᱟ, ᱞᱮᱱᱰ ᱯᱩᱞ ᱧᱩᱛᱩᱢ ᱛᱮ ᱟᱵᱚ ᱟᱹᱫᱤᱵᱟᱹᱥᱤ ᱠᱚ ᱦᱚᱲ ᱦᱚᱯᱚᱱ ᱠᱚᱦᱚᱸ ᱱᱚᱣᱟ ᱡᱷᱟᱲᱠᱷᱚᱸᱰ ᱠᱷᱚᱱᱮ ᱞᱟᱜᱟᱭᱮᱫ ᱠᱚᱣᱟ᱾ ᱱᱚᱝᱠᱟᱱ ᱦᱟᱞᱚᱛ ᱨᱮ ᱟᱹᱫᱤᱵᱟᱹᱥᱤ ᱟᱵᱚ ᱢᱮᱱᱟᱜ ᱵᱚᱱᱟ᱾ ᱟᱨ ᱵᱤᱨ ᱥᱚᱦᱤᱫ ᱥᱤᱫᱚ ᱢᱩᱨᱢᱩ ᱵᱚᱝᱥᱚᱡᱽ ᱨᱟᱢᱮᱥᱣᱚᱨ ᱢᱩᱨᱢᱩ ᱢᱟᱨᱰᱟᱨ ᱠᱮᱫᱮᱭᱟ ᱠᱚ 12/6/2020 ᱨᱮ, ᱢᱮᱱᱠᱷᱟᱱ ᱥᱤᱵᱤᱟᱭ ᱡᱟᱸᱪ ᱮ ᱢᱮᱱᱠᱷᱟᱱ ᱱᱤᱛ ᱦᱟᱹᱵᱤᱡ ᱦᱚᱸ ᱡᱟᱸᱪ ᱵᱟᱭ ᱠᱚᱨᱟᱣ ᱞᱟᱜᱼᱟ᱾ ᱟᱨ ᱱᱚᱜᱼᱚᱭ ᱱᱤᱛ ᱯᱨᱟᱭ ᱵᱚ ᱧᱮᱞᱮᱫ ᱜᱮᱭᱟ, ᱠᱩᱲᱢᱤ ᱠᱚ ᱟᱹᱫᱤᱵᱟᱹᱥᱤ ᱞᱟᱹᱜᱤᱫ ᱟᱨ ᱟᱵᱚᱣᱟᱜ ᱡᱩᱲᱩ ᱨᱮᱡᱚᱜ ᱞᱟᱹᱜᱤᱫ ᱱᱚᱜᱼᱚᱭ ᱡᱮᱢᱮᱢ ᱜᱮ 8/2/2018 ᱛᱟᱹᱨᱤᱠᱷ ᱦᱤᱞᱳᱜ, 8/2/2018 ᱢᱚᱥᱤᱦᱟᱨᱮ ᱮᱛᱚᱦᱚᱵ ᱟᱡ ᱜᱮ ᱢᱮᱱ ᱞᱟᱜᱼᱟᱭ ᱠᱩᱬᱵᱤ ᱠᱚ ᱵᱤ ᱟᱹᱫᱤᱵᱟᱹᱥᱤ ᱠᱟ ᱫᱚᱨᱡᱟ ᱢᱟᱱᱮ ᱧᱟᱢ ᱢᱟᱠᱚ ᱢᱮᱱᱛᱮ᱾ ᱟᱫᱚ ᱱᱩᱭ ᱢᱟᱱᱮ ᱡᱮᱢᱮᱢ ᱠᱟᱨᱚᱱ ᱛᱮ ᱱᱤᱛᱚᱝ ᱩᱲᱤᱥᱥᱟ ᱨᱮ ᱠᱤ ᱵᱮᱝᱜᱚᱞ ᱨᱮ ᱪᱮ ᱡᱷᱟᱲᱠᱷᱚᱸᱰ ᱨᱮ ᱯᱩᱨᱟᱹ ᱠᱩᱬᱵᱤ ᱠᱚ ᱱᱤᱛᱚᱝ ᱠᱚ ᱮᱵᱷᱮᱱ ᱮᱱᱟ᱾ ᱟᱨ ᱱᱚᱣᱟ ᱴᱮᱠᱟᱣ ᱫᱟᱨᱟᱢ ᱞᱟᱹᱜᱤᱫ ᱠᱮᱵᱚᱞ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱠᱩᱬᱵᱤ ᱠᱚᱣᱟᱜ ᱵᱤᱨᱳᱫᱷ ᱨᱮ ᱞᱟᱹᱲᱦᱟᱹᱭᱮᱫᱟᱭ᱾ ᱟᱨ ᱩᱱᱠᱩ ᱡᱟᱦᱟᱸ ᱥᱚᱢᱚᱨᱛᱷᱚᱠ ᱯᱟᱨᱴᱤ ᱵᱤᱨᱳᱫᱷ ᱨᱮ, ᱡᱮᱢᱮᱢ, ᱵᱤᱡᱮᱰᱤ ᱟᱨ ᱴᱤᱮᱢᱥᱤ ᱵᱤᱨᱳᱫᱷ ᱨᱮ, ᱢᱮᱱᱠᱷᱟᱱ ᱵᱟᱹᱠᱤ ᱟᱥᱮᱠᱟ᱾ ᱟᱫᱚ ᱱᱚᱣᱟ ᱜᱮ ᱟᱥᱮᱠᱟ ᱵᱟᱞᱟ ᱠᱩᱞᱤ ᱦᱩᱭᱩᱜ ᱠᱟᱱᱟ ᱟᱯᱮ, ᱡᱮ ᱜᱩᱨᱩ ᱜᱚᱢᱠᱮᱭᱟᱜ ᱧᱩᱛᱩᱢ ᱛᱮ ᱥᱚᱝᱜᱚᱴᱷᱚᱱ ᱵᱮᱱᱟᱣ, ᱟᱥᱮᱠᱟ ᱜᱩᱨᱩ ᱜᱚᱢᱠᱮ ᱱᱚᱣᱟᱭ ᱢᱮᱱ ᱞᱟᱜᱼᱟ, ᱚᱞ ᱨᱚᱲ ᱟᱨ ᱫᱷᱚᱨᱚᱢᱮᱢ ᱟᱫ ᱞᱮᱠᱷᱟᱱ ᱟᱢ ᱦᱚᱸᱢ ᱟᱫᱚᱜᱼᱟ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱽ, ᱫᱟᱫᱟ ᱫᱟᱭᱟ ᱦᱟᱭᱟ ᱜᱮ, ᱜᱩᱡᱩᱜ ᱠᱟᱱ ᱟᱵᱚ ᱡᱟᱹᱛᱤ ᱥᱟᱶᱛᱟ ᱧᱮᱞᱛᱮ ᱪᱮᱫᱟᱜ ᱵᱟᱵᱚ ᱨᱟᱜᱽ? ᱢᱟᱱᱮ ᱱᱚᱜᱼᱚ ᱱᱚᱝᱠᱟᱱᱟᱜ ᱠᱤᱪᱷᱩ ᱠᱳᱴᱮᱥᱚᱱ ᱠᱚ᱾ ᱢᱮᱱᱠᱷᱟᱱ ᱱᱤᱛ ᱦᱟᱹᱵᱤᱡ ᱦᱮᱢᱚᱱᱛᱚ ᱥᱚᱨᱮᱱ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱟᱭ ᱞᱟᱹᱜᱩᱭᱮᱫᱼᱟ᱾ ᱮᱱᱛᱮ ᱨᱮᱦᱚᱸ ᱟᱥᱮᱠᱟ ᱨᱮᱱ ᱡᱟᱦᱟᱸ ᱠᱟᱹᱢᱤᱭᱟᱹ ᱠᱚ ᱪᱮᱫᱟᱜ ᱜᱚᱡ ᱦᱚᱲ ᱞᱮᱠᱟ ᱱᱤᱞᱚᱡᱽ ᱞᱮᱠᱟ ᱢᱮᱱᱟᱜ ᱯᱮᱭᱟ? ᱪᱟᱞᱟᱣᱮᱱ 23 ᱟᱨ 24 ᱛᱟᱹᱨᱤᱠᱷ ᱯᱨᱳᱜᱨᱟᱢ ᱡᱟᱦᱟᱸ ᱦᱩᱭᱮᱱᱟ, ᱢᱮᱱᱠᱷᱟᱱ ᱚᱸᱰᱮ ᱫᱚ ᱱᱟ ᱥᱟᱱᱛᱟᱲᱤ ᱨᱟᱡᱽ ᱵᱷᱟᱥᱟ ᱞᱟᱹᱜᱩᱜ ᱢᱟ, ᱱᱟ ᱟᱵᱚᱣᱟᱜ ᱥᱟᱨᱱᱟ ᱫᱷᱚᱨᱚᱢ ᱠᱳᱰ ᱞᱟᱹᱜᱩᱜ ᱢᱟ, ᱟᱨ ᱱᱟ ᱟᱵᱚ ᱵᱤᱨ ᱥᱤᱫᱩ ᱢᱩᱨᱢᱩ ᱵᱚᱝᱥᱚ ᱨᱟᱢᱮᱥᱣᱚᱨ ᱢᱩᱨᱢᱩ ᱪᱮ ᱵᱤᱨᱥᱟ ᱢᱩᱱᱰᱟ ᱠᱚ, ᱱᱩᱠᱩ ᱠᱚ ᱟᱠᱚ ᱴᱨᱟᱥᱴ ᱯᱷᱚᱱᱰ ᱠᱟᱛᱮ ᱟᱠᱚᱨᱮᱱ ᱯᱚᱨᱤᱵᱟᱨ ᱱᱟ ᱱᱟᱯᱟᱭ ᱟᱨ ᱥᱩᱞᱩᱠ ᱨᱮᱠᱚ ᱛᱟᱦᱮᱱ ᱢᱟ, ᱱᱚᱝᱠᱟᱱᱟᱜ ᱴᱳᱴᱟᱞ ᱪᱮᱫ ᱦᱚᱸ ᱜᱟᱞᱢᱟᱨᱟᱣ ᱜᱮ ᱵᱟᱝᱜᱮ᱾ ᱟᱨ ᱚᱸᱰᱮ ᱡᱟᱦᱟᱸ ᱛᱤᱱᱟᱹᱜ ᱜᱟᱱ ᱦᱚᱲ ᱠᱚ ᱢᱮᱱᱟ, ᱟᱵᱚ ᱫᱚ 1977 ᱵᱮᱛᱠᱩᱸᱫᱽᱨᱤ ᱰᱟᱹᱦᱤ ᱞᱮᱠᱟ, ᱱᱚᱰᱮ ᱦᱚᱸ ᱨᱟᱭᱨᱚᱝᱯᱩᱨ ᱨᱮ ᱚᱱᱠᱟᱱᱟᱜ ᱥᱮᱬᱟ ᱢᱤᱫᱩᱱ ᱵᱚ ᱫᱚᱦᱚᱭᱮᱫᱼᱟ᱾ ᱟᱫᱚ ᱤᱧ ᱱᱚᱣᱟ ᱟᱯᱮ ᱜᱮ ᱠᱩᱠᱞᱤᱧ ᱫᱚᱦᱚᱭᱮᱫᱼᱟ, 1977 ᱨᱮᱫᱚ ᱵᱮᱛᱠᱩᱸᱫᱽᱨᱤ ᱰᱟᱹᱦᱤ ᱨᱮᱫᱚ ᱩᱱ ᱡᱚᱠᱷᱮᱡ ᱫᱚ ᱰᱤᱡᱮ ᱰᱮᱱᱥ ᱫᱚ ᱵᱟᱝ ᱛᱟᱦᱮᱸ ᱞᱮᱱᱟ᱾ ᱩᱱ ᱡᱚᱠᱷᱮᱡ ᱫᱚ ᱟᱹᱫᱤᱵᱟᱹᱥᱤ ᱪᱮᱫ ᱞᱮᱠᱟᱨᱮ, ᱚᱠᱟ ᱫᱷᱚᱨᱚᱢ ᱛᱮ ᱪᱮᱫ ᱞᱮᱠᱟ ᱪᱟᱞᱟᱣ ᱦᱩᱭᱩᱜᱼᱟ, ᱚᱱᱟ ᱨᱮᱭᱟᱜ ᱜᱟᱞᱢᱟᱨᱟᱣ ᱨᱮᱭᱟᱜ ᱛᱟᱦᱮᱸ ᱞᱮᱱᱟ᱾ ᱢᱮᱱᱠᱷᱟᱱ ᱨᱟᱭᱨᱚᱝᱯᱩᱨ ᱟᱥᱮᱠᱟ ᱨᱮᱫᱚ ᱪᱮᱫᱟᱜ ᱰᱤᱡᱮ ᱰᱮᱱᱥ ᱠᱟᱛᱮ ᱯᱮ ᱮᱱᱮᱡ ᱠᱟᱱᱟ ᱥᱩᱴ ᱵᱩᱴ ᱟᱛᱮ? ᱟᱫᱚ ᱱᱚᱣᱟ ᱛᱮᱫᱚ ᱪᱮᱫ ᱥᱚᱢᱟᱡᱽ ᱨᱮ ᱟᱹᱨᱩ ᱯᱷᱮᱨᱟᱣ ᱵᱟᱝ ᱪᱟᱞᱟᱜ ᱠᱟᱱᱟ ᱠᱤ? ᱟᱨ ᱚᱸᱰᱮ ᱡᱟᱦᱟᱸ ᱯᱚᱞᱤᱴᱤᱠᱟᱞ ᱯᱟᱨᱴᱤ ᱯᱮ ᱦᱚᱦᱚᱣᱟᱫ ᱠᱚ ᱛᱟᱦᱮᱱ, ᱟᱯᱮ ᱢᱟᱯᱮ ᱢᱮᱱᱟ ᱟᱥᱮᱠᱟ ᱨᱤᱱ, ᱟᱵᱚ ᱫᱚ ᱵᱟᱵᱚ ᱨᱟᱡᱽᱱᱤᱛᱤᱭᱟ ᱥᱚᱢᱟᱡᱽ ᱨᱮ, ᱟᱨ ᱨᱟᱡᱽᱱᱤᱛᱤ ᱯᱟᱨᱴᱤ ᱥᱟᱞᱟᱜ ᱜᱟᱛᱮ ᱜᱟᱯᱟᱛᱮ ᱵᱟᱝᱜᱮ᱾ ᱤᱱᱟᱹ ᱠᱷᱟᱱ ᱢᱚᱫᱚᱱ ᱢᱳᱦᱚᱱ ᱥᱚᱨᱮᱱ ᱟᱨ ᱟᱥᱮᱠᱟ ᱥᱟᱶ 15/9/2023 ᱦᱤᱞᱳᱜ ᱫᱚ ᱪᱮᱫᱟᱜ ᱥᱚᱵ ᱠᱚᱞᱮᱠᱴᱚᱨ ᱚᱯᱷᱤᱥ ᱫᱤᱠᱩ ᱫᱩᱣᱟᱹᱨ ᱨᱮᱯᱮ ᱫᱟᱹᱲ ᱤᱫᱤ ᱞᱟᱜᱼᱟ? ᱟᱯᱮ ᱢᱟ ᱟᱹᱛᱩ ᱴᱚᱞᱟ ᱨᱮᱜᱮ ᱛᱚ ᱦᱩᱱᱟᱹᱝ ᱵᱤᱪᱟᱹᱨ ᱫᱚᱨᱠᱟᱨ᱾ ᱟᱨ ᱱᱚᱰᱮ ᱵᱚ ᱢᱮᱱᱟ, ᱱᱚᱰᱮ ᱡᱮᱮᱢᱮᱢ ᱨᱤᱱᱤᱡ ᱳᱰᱤᱥᱟ ᱯᱨᱮᱥᱤᱰᱮᱱᱴ ᱚᱧᱡᱚᱞᱤ ᱥᱚᱨᱮᱱ ᱠᱩᱬᱵᱤ ᱠᱚ ᱟᱹᱫᱤᱵᱟᱹᱥᱤᱜ ᱠᱟᱱᱟ, ᱮᱱᱛᱮ ᱨᱮᱦᱚᱸ ᱩᱲᱤᱥᱥᱟ ᱨᱮᱱ ᱢᱤᱫᱴᱟᱝ ᱜᱟᱱ ᱪᱤᱴᱷᱤ ᱦᱚᱸ ᱵᱟᱠᱚ ᱚᱞ ᱟᱠᱟᱫ ᱡᱮ ᱠᱩᱬᱵᱤ ᱡᱩᱫᱤ ᱠᱚ ᱟᱹᱫᱤᱵᱟᱹᱥᱤ ᱞᱮᱱᱠᱷᱟᱱ ᱟᱵᱚᱣᱟᱜ ᱡᱩᱲᱩ ᱨᱮᱡᱚᱜᱼᱟ ᱢᱮᱱᱛᱮ, ᱱᱚᱝᱠᱟᱱᱟᱜ ᱵᱚᱠᱛᱚᱵᱽᱵᱚ ᱵᱟᱠᱚ ᱮᱢ ᱟᱠᱟᱫᱼᱟ᱾ ᱟᱨ ᱱᱩᱭ ᱡᱟᱦᱟᱸ ᱵᱤᱡᱮᱰᱤ ᱨᱮ ᱛᱟᱦᱮᱸ ᱞᱮᱱᱟᱭ ᱯᱩᱨᱵᱚᱛᱚᱱ ᱮᱢᱯᱤ, ᱪᱤᱴ ᱯᱷᱚᱱᱰ ᱨᱮ ᱯᱷᱟᱸᱥᱟᱣ ᱠᱟᱛᱮ ᱡᱮᱞ ᱦᱚᱸᱭ ᱥᱮᱱ ᱞᱮᱱᱟ, ᱢᱟᱱᱮ ᱦᱚᱲ ᱠᱚᱣᱟᱜ ᱴᱟᱠᱟᱭ ᱡᱚᱢ ᱞᱟᱜᱼᱟ, ᱨᱟᱢᱪᱚᱸᱫᱽᱨᱚ ᱦᱟᱸᱥᱫᱟ, ᱱᱩᱭ ᱦᱚᱸ ᱱᱤᱛ ᱫᱷᱟᱹᱵᱤᱡ ᱛᱮ ᱵᱟᱭ ᱢᱮᱱᱮᱜᱼᱟ ᱡᱮ ᱠᱩᱬᱵᱤ ᱠᱚ ᱟᱹᱫᱤᱵᱟᱹᱥᱤ ᱞᱮᱱᱠᱷᱟᱱ ᱟᱵᱚᱣᱟᱜ ᱡᱩᱲᱩ ᱨᱮᱡᱚᱜᱼᱟ, ᱱᱚᱝᱠᱟᱱᱟᱜ ᱠᱟᱛᱷᱟ ᱵᱟᱝᱜᱮ᱾ ᱟᱨ ᱵᱤᱡᱮᱯᱤ ᱨᱤᱱᱤᱡ ᱮᱠᱥ ᱮᱢᱮᱞᱮ ᱞᱚᱠᱷᱢᱚᱬ ᱢᱟᱹᱡᱷᱤ, ᱱᱩᱠᱩ ᱦᱚᱸ ᱵᱟᱠᱚ ᱢᱮᱱᱮᱜᱼᱟ᱾ ᱛᱮᱦᱮᱧ ᱥᱟᱞᱠᱷᱟᱱ ᱢᱩᱨᱢᱩ ᱞᱟᱹᱜᱤᱫ ᱠᱷᱟᱱ ᱥᱟᱞᱟ ᱠᱩᱢᱵᱽᱲᱩ ᱠᱚ ᱟᱯᱮ ᱴᱟᱭᱤᱢ ᱯᱮ ᱧᱟᱢᱟ ᱡᱮ ᱥᱟᱞᱠᱷᱟᱱ ᱢᱩᱨᱢᱩ ᱦᱟᱺᱰᱤ ᱵᱚᱱᱫᱚᱭᱮᱜᱼᱟ, ᱱᱟᱦᱟᱭ ᱵᱚᱱᱫᱚᱭᱮᱜᱼᱟ, ᱰᱷᱤᱝᱠᱤ ᱵᱚᱱᱫᱚᱭᱮᱜᱼᱟᱭ, ᱢᱮᱱᱠᱷᱟᱱ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱱᱤᱛ ᱵᱟᱵᱚ ᱧᱟᱢᱮᱜᱼᱟ᱾ ᱜᱩᱨᱩ ᱜᱚᱢᱠᱮᱭᱟᱜ ᱠᱩᱠᱢᱩ ᱡᱩᱫᱤ ᱯᱩᱨᱟᱹᱜᱼᱟ, ᱟᱯᱮ ᱟᱥᱮᱠᱟ ᱨᱮᱱ ᱛᱩᱭᱩ ᱠᱚ ᱡᱟᱦᱟᱸ ᱯᱮ ᱠᱟᱹᱢᱤ ᱠᱟᱱᱟ ᱱᱚᱱ ᱯᱚᱞᱤᱴᱤᱠᱟᱞ ᱢᱮᱱ ᱠᱟᱛᱮ, ᱱᱚᱣᱟ ᱟᱯᱮ ᱩᱭᱦᱟᱹᱨ ᱯᱮ, ᱜᱩᱨᱩ ᱜᱚᱢᱠᱮᱭᱟᱜ ᱡᱩᱫᱤ ᱢᱟᱱᱮ ᱠᱩᱠᱢᱩ ᱥᱟᱹᱨᱤ ᱞᱟᱹᱜᱤᱫ ᱠᱷᱟᱱ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱞᱟᱹᱜᱩ ᱛᱮ ᱦᱩᱭᱩᱜᱼᱟ᱾ ᱟᱨ ᱡᱮᱮᱢᱮᱢ ᱠᱟᱱᱟ ᱚᱱᱟ ᱨᱤᱱᱤᱡ ᱫᱳᱥᱤᱫᱟᱨ, ᱩᱱᱤ ᱠᱟᱨᱚᱱ ᱛᱮ ᱡᱷᱟᱲᱠᱷᱚᱸᱰ ᱨᱟᱡᱽ ᱵᱷᱟᱥᱟ ᱵᱟᱝ ᱦᱩᱭᱩᱜ ᱠᱟᱱᱟ᱾ ᱟᱨ ᱯᱟᱞᱮᱱ ᱫᱷᱟᱹᱨᱛᱤ ᱨᱮ ᱚᱱᱠᱟᱱ ᱡᱟᱦᱟᱸ ᱜᱮ ᱢᱤᱫᱴᱟᱝ ᱨᱟᱡᱽ ᱢᱮᱱᱟᱜᱼᱟ, ᱡᱷᱟᱲᱠᱷᱚᱸᱰ ᱨᱮ ᱟᱹᱫᱤᱵᱟᱹᱥᱤ ᱠᱚ ᱜᱚᱴᱟ ᱠᱚ ᱢᱟᱱᱮ ᱰᱮᱢ ᱠᱷᱟᱫᱟᱱ ᱤᱱᱰᱟᱥᱴᱨᱤ ᱧᱩᱛᱩᱢ ᱛᱮᱠᱚ ᱞᱟᱜᱟ ᱦᱚᱪᱚᱜ ᱠᱟᱱᱟ, ᱚᱱᱟ ᱨᱤᱱᱤᱡ ᱫᱳᱥᱤᱫᱟᱨ ᱫᱚ ᱡᱮᱮᱢᱮᱢ ᱠᱟᱱᱟᱭ᱾ ᱟᱨ ᱱᱩᱭ ᱢᱟᱱᱮ ᱡᱮᱮᱢᱮᱢ ᱨᱤᱱᱤᱡ ᱦᱮᱢᱚᱱᱛᱚ ᱥᱚᱨᱮᱱ, ᱱᱩᱭ ᱟᱡ ᱜᱮ ᱱᱤᱡᱮ ᱢᱮᱱᱟᱭ ᱥᱚᱨᱠᱟᱨ, ᱢᱟᱱᱮ ᱟᱡ ᱜᱮ ᱯᱩᱬᱤ ᱥᱚᱨᱠᱟᱨ ᱠᱟᱱᱟᱭ, ᱟᱨᱦᱚᱸᱭ ᱢᱮᱱᱟ ᱥᱚᱨᱠᱟᱨ ᱴᱷᱮᱱ ᱤᱧ ᱵᱤᱪᱟᱹᱨᱤᱧ ᱫᱚᱦᱚᱭᱟ᱾ ᱟᱫᱚ ᱡᱚᱱᱛᱟ ᱠᱚ ᱱᱚᱝᱠᱟ ᱵᱮᱠᱩᱯ ᱞᱟᱹᱜᱤᱫ ᱫᱚ ᱪᱮᱫᱟᱜ ᱱᱚᱣᱟ ᱦᱩᱭᱩᱜ ᱠᱟᱱᱟ? ᱟᱨ ᱟᱯᱮ ᱡᱟᱦᱟᱸ ᱟᱥᱮᱠᱟ ᱨᱤᱱ ᱦᱚᱸ ᱱᱚᱣᱟᱧ ᱢᱮᱛᱟ ᱯᱮ ᱠᱟᱱᱟ, ᱠᱟᱹᱢᱤᱭᱟᱹ ᱠᱚ, ᱡᱮ ᱜᱩᱨᱩ ᱜᱚᱢᱠᱮ ᱧᱩᱛᱩᱢ ᱠᱟᱛᱮ ᱱᱚᱰᱮ ᱵᱷᱳᱴ ᱵᱮᱝᱠ ᱵᱮᱱᱟᱣ ᱩᱲᱤᱥᱥᱟ ᱨᱮ, ᱱᱚᱣᱟ ᱯᱟᱨᱴᱤ ᱪᱚᱢᱠᱟᱣ ᱞᱟᱹᱜᱤᱫ, ᱱᱚᱣᱟ ᱛᱮᱫᱚ ᱥᱚᱢᱟᱡᱽ ᱵᱟᱭ ᱵᱟᱧᱪᱟᱜᱼᱟ᱾ ᱟᱯᱮ ᱠᱟᱨᱚᱱ ᱛᱮ ᱜᱩᱨᱩ ᱜᱚᱢᱠᱮᱭᱟᱜ ᱠᱩᱠᱢᱩ ᱵᱟᱯᱮ ᱥᱟᱹᱨᱤᱭᱮᱜᱼᱟ᱾ ᱥᱟᱨᱱᱟ ᱫᱷᱚᱨᱚᱢ ᱠᱟᱛᱷᱟ, ᱢᱟᱨᱟᱝ ᱵᱩᱨᱩ ᱠᱟᱛᱷᱟ, ᱨᱟᱡᱽᱵᱷᱟᱥᱟ ᱠᱟᱛᱷᱟ, ᱡᱷᱟᱲᱠᱷᱚᱸᱰ ᱨᱟᱡᱽᱵᱷᱟᱥᱟ ᱵᱚ ᱵᱮᱱᱟᱣᱟ, ᱱᱚᱝᱠᱟᱱᱟᱜ ᱪᱟᱨᱪᱟ 23-24/9/2023 ᱦᱤᱞᱳᱜ ᱵᱟᱯᱮ ᱜᱟᱞᱢᱟᱨᱟᱣ ᱟᱠᱟᱫᱼᱟ᱾ ᱠᱮᱵᱚᱞ ᱚᱸᱰᱮ ᱟᱹᱰᱤᱜᱟᱱ ᱠᱤᱪᱷᱩ ᱜᱟᱱ ᱦᱚᱲ ᱯᱮ ᱱᱮᱣᱛᱟ ᱞᱮᱫ ᱠᱚᱣᱟ, ᱢᱮᱱᱠᱷᱟᱱ ᱚᱸᱰᱮ ᱟᱯᱱᱟ ᱟᱹᱯᱤᱱᱤᱭᱟᱜ ᱠᱟᱛᱷᱟ ᱠᱚ ᱞᱟᱹᱭ ᱠᱮᱜᱼᱟ᱾ ᱱᱤᱛ ᱦᱚᱸ ᱠᱩᱞᱤ ᱠᱚ ᱠᱷᱟᱱ ᱚᱱᱟ ᱨᱮᱭᱟᱜ ᱴᱷᱚᱥ ᱵᱤᱪᱟᱹᱨ ᱜᱟᱞᱢᱟᱨᱟᱣ ᱵᱟᱹᱱᱩᱜ ᱟᱹᱱᱤᱡ᱾ ᱵᱮᱛᱠᱩᱸᱫᱽᱨᱤ ᱰᱟᱹᱦᱤ ᱨᱮ ᱦᱚᱭᱛᱳ ᱴᱷᱚᱥ ᱜᱟᱞᱢᱟᱨᱟᱣ ᱛᱟᱦᱮᱸ ᱞᱮᱱᱟ, ᱢᱮᱱᱠᱷᱟᱱ ᱱᱚᱰᱮ ᱡᱟᱦᱟᱸ ᱚᱸᱰᱮ ᱫᱚ ᱟᱯᱱᱟ ᱟᱹᱯᱤ ᱯᱮ ᱞᱟᱹᱭ ᱟᱠᱟᱫᱼᱟ᱾ ᱟᱨ ᱚᱸᱰᱮ ᱡᱟᱦᱟᱸ ᱯᱮ ᱯᱨᱳᱜᱨᱟᱢ ᱠᱮᱜᱼᱟ ᱡᱮ ᱩᱱᱟᱹᱜ ᱫᱮᱥ ᱫᱤᱥᱚᱢ ᱨᱮᱱ ᱦᱚᱲ ᱡᱩᱫᱤ ᱯᱮ ᱱᱮᱣᱛᱟ ᱞᱮᱫ ᱠᱚᱣᱟ, ᱤᱱᱟᱹ ᱠᱷᱟᱱ ᱠᱩᱬᱵᱤ ᱠᱚ ᱟᱹᱫᱤᱵᱟᱹᱥᱤᱜ ᱠᱟᱱᱟ, ᱟᱵᱚᱣᱟᱜ ᱡᱩᱲᱩ ᱨᱮᱡᱚᱜ ᱠᱟᱱᱟ, ᱱᱚᱣᱟ ᱤᱫᱤ ᱠᱟᱛᱮ ᱫᱚ ᱪᱮᱫᱟᱜ ᱚᱸᱰᱮ ᱵᱟᱯᱮ ᱢᱮᱱ ᱞᱟᱜᱼᱟ? ᱵᱟᱯᱮ ᱢᱮᱱ ᱞᱟᱜᱼᱟ ᱪᱮᱫᱟᱜ? ᱱᱚᱣᱟ ᱨᱮᱭᱟᱜ ᱦᱚᱸ ᱡᱚᱵᱟᱵ ᱮᱢᱛᱮ ᱦᱩᱭ ᱟᱯᱮᱭᱟ᱾ ᱟᱨ ᱱᱚᱜᱼᱚᱭ ᱟᱯᱮ ᱦᱟᱹᱞᱤ ᱨᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱠᱩᱬᱵᱤ ᱠᱚ ᱟᱞᱚ ᱠᱚ ᱟᱹᱫᱤᱵᱟᱹᱥᱤᱜ ᱢᱟ, ᱚᱱᱟ ᱞᱟᱹᱜᱤᱫ ᱯᱩᱭᱞᱩ ᱛᱮ 1/9/2023 ᱦᱤᱞᱳᱜ ᱩᱲᱤᱥᱥᱟ ᱥᱚᱨᱠᱟᱨ ᱪᱤᱴᱷᱤ ᱚᱞᱟᱫ ᱫᱮᱭᱟᱭ ᱡᱮ ᱠᱩᱬᱵᱤ ᱡᱩᱫᱤ ᱠᱚ ᱟᱹᱫᱤᱵᱟᱹᱥᱤ ᱞᱮᱱᱠᱷᱟᱱ ᱟᱵᱚᱣᱟᱜ ᱡᱩᱲᱩ ᱨᱮᱡᱚᱜᱼᱟ᱾ ᱚᱱᱟ ᱦᱤᱥᱟᱹᱵ, ᱚᱱᱟ ᱤᱫᱤ ᱠᱟᱛᱮ ᱟᱡ ᱚᱞ ᱠᱟᱛᱮ ᱱᱚᱵᱤᱱ ᱯᱚᱴᱱᱟᱭᱮᱠ ᱮ ᱮᱢᱟᱫᱮᱭᱟ᱾ ᱢᱮᱱᱠᱷᱟᱱ ᱟᱯᱮ ᱟᱥᱮᱠᱟ ᱵᱟᱞᱟ ᱱᱤᱛ ᱫᱷᱟᱹᱵᱤᱡ ᱛᱮ ᱴᱤᱵᱷᱤ ᱱᱟᱨᱮ, ᱯᱮᱯᱚᱨ ᱱᱟᱨᱮ, ᱴᱮᱞᱤᱵᱷᱤᱥᱚᱱ ᱨᱮ ᱪᱮᱫ ᱨᱮᱦᱚᱸ ᱛᱟᱯᱮ ᱵᱟᱭ ᱧᱮᱞ ᱧᱟᱢᱚᱜ ᱠᱟᱱᱟ᱾ ᱤᱱᱟᱹ ᱠᱷᱟᱱ ᱟᱫᱚ ᱥᱟᱱᱟᱢ ᱦᱚᱲ ᱟᱯᱮ ᱵᱤᱪᱟᱹᱨ ᱯᱮ᱾ ᱛᱮᱦᱮᱧ ᱟᱥᱮᱠᱟ ᱫᱚ ᱢᱮᱱᱟᱭ ᱱᱚᱱ ᱯᱚᱞᱤᱴᱤᱠᱟᱞ, ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱟᱨ ᱱᱩᱠᱩ ᱠᱩᱢᱵᱽᱲᱩ ᱠᱚ ᱥᱟᱞᱟᱜ, ᱥᱚᱨᱯᱚᱧᱪ ᱥᱟᱞᱟᱜ ᱦᱚᱸ ᱞᱮᱱᱟ ᱫᱮᱱᱟ ᱛᱟᱠᱚ ᱪᱟᱹᱞᱩ ᱠᱚᱜᱼᱟ᱾ ᱟᱹᱛᱩ ᱠᱚᱨᱮ ᱧᱮᱞ ᱠᱚᱯᱮ, ᱤᱧ ᱫᱚ ᱯᱟᱠᱟᱧ ᱧᱮᱞ ᱟᱠᱟᱫ ᱠᱚᱣᱟ ᱛᱤᱱᱟᱹᱜ ᱜᱟᱱ ᱱᱩᱠᱩ ᱤᱱᱰᱟᱭᱨᱮᱠᱴ ᱛᱮᱫᱚ ᱚᱠᱚᱭ ᱠᱚᱱᱴᱨᱟᱠᱴᱚᱨᱤ ᱥᱟᱞᱟᱜ ᱠᱚ ᱜᱟᱛᱮ ᱜᱟᱯᱟᱛᱮᱜᱼᱟ, ᱟᱨ ᱵᱟᱝᱠᱷᱟᱱ ᱠᱤᱪᱷᱤ ᱥᱚᱨᱯᱚᱧᱪ ᱠᱚ ᱥᱟᱞᱟᱜ, ᱣᱟᱨᱰ ᱢᱮᱢᱵᱚᱨ ᱪᱮ ᱱᱩᱠᱩ ᱮᱢᱮᱞᱮ ᱠᱚ ᱥᱟᱞᱟᱜ᱾ ᱟᱨ ᱱᱟᱛᱮ ᱫᱚᱠᱚ ᱢᱮᱱᱟ ᱟᱵᱚ ᱫᱚ ᱵᱟᱵᱚ ᱨᱟᱡᱽᱱᱤᱛᱤᱭᱟ᱾ ᱟᱨᱮ, ᱟᱯᱮ ᱡᱩᱫᱤ ᱥᱟᱹᱨᱤ ᱟᱥᱮᱠᱟ ᱨᱤᱱᱤᱡ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱟᱱᱟ, ᱜᱟᱶᱛᱟ ᱠᱟᱱᱟ, ᱡᱩᱫᱤ ᱥᱚᱝᱜᱚᱴᱷᱚᱱ ᱠᱟᱱᱟ, ᱤᱱᱟᱹᱠᱷᱟᱱ ᱜᱩᱨᱩ ᱜᱚᱢᱠᱮᱭᱟᱜ ᱚᱞᱪᱤᱠᱤ ᱨᱮᱭᱟᱜ ᱠᱟᱛᱷᱟ ᱪᱮᱫᱟᱜ ᱵᱟᱯᱮ ᱢᱮᱱᱮᱜᱼᱟ? ᱥᱟᱨᱱᱟ ᱫᱷᱚᱨᱚᱢ ᱠᱟᱛᱷᱟ ᱪᱮᱫᱟᱜ ᱵᱟᱯᱮ ᱢᱮᱱᱮᱜᱼᱟ? ᱟᱨ ᱟᱯᱮ ᱡᱟᱦᱟᱸ ᱟᱹᱫᱤᱵᱟᱹᱥᱤᱭᱟᱜ ᱠᱚᱱᱯᱷᱟᱨᱮᱱᱥ ᱧᱩᱛᱩᱢ ᱛᱮ ᱡᱟᱦᱟᱸ ᱨᱟᱭᱨᱚᱝᱯᱩᱨ ᱨᱮ ᱮᱱᱮᱡ ᱠᱮᱜᱼᱟ ᱯᱮ, ᱥᱮᱨᱮᱧ ᱠᱮᱜᱼᱟ ᱯᱮ ᱟᱨ ᱯᱮ ᱫᱚᱱ ᱵᱟᱲᱟᱭ ᱠᱟᱱᱟ, ᱚᱱᱟᱛᱮ ᱪᱮᱫ ᱥᱚᱢᱟᱡᱽ ᱵᱟᱧᱪᱟᱜᱼᱟ? ᱟᱡᱮᱱᱰᱟ, ᱴᱷᱚᱥ ᱟᱡᱮᱱᱰᱟ ᱪᱮᱫ ᱦᱚᱸ ᱵᱟᱹᱱᱩᱜ ᱟᱹᱱᱤᱡ᱾ ᱟᱨ ᱚᱸᱰᱮ ᱯᱮ ᱢᱮᱱᱟ ᱦᱤᱛᱟᱹᱞ ᱨᱮᱭᱟᱜ ᱜᱟᱞᱢᱟᱨᱟᱣ, ᱫᱷᱚᱨᱚᱢ ᱨᱮᱭᱟᱜ ᱜᱟᱞᱢᱟᱨᱟᱣ, ᱢᱮᱱᱠᱷᱟᱱ ᱦᱤᱛᱟᱹᱞ ᱨᱮᱭᱟᱜ ᱫᱷᱚᱨᱚᱢ ᱨᱮᱭᱟᱜ ᱜᱟᱞᱢᱟᱨᱟᱣ, ᱚᱱᱟ ᱵᱷᱟᱥᱟ ᱨᱮᱭᱟᱜ ᱜᱟᱞᱢᱟᱨᱟᱣ ᱦᱚᱸ ᱵᱟᱭ ᱦᱩᱭ ᱟᱠᱟᱱᱟ᱾ ᱜᱩᱨᱩ ᱜᱚᱢᱠᱮ ᱡᱩᱫᱤ ᱟᱵᱚ ᱵᱟᱧᱪᱟᱣ ᱮᱭᱟᱵᱚᱱ ᱟᱨ ᱟᱡᱟᱜ ᱠᱩᱠᱢᱩ ᱥᱟᱹᱨᱤ ᱯᱩᱨᱟᱹᱣ ᱞᱮᱠᱷᱟᱱ ᱟᱵᱚ ᱡᱷᱟᱲᱠᱷᱚᱸᱰ ᱨᱮ ᱥᱟᱱᱛᱟᱲᱤ ᱨᱟᱡᱽᱵᱷᱟᱥᱟ ᱦᱩᱭᱩᱜ ᱢᱟᱱᱱᱚᱛᱟ ᱧᱟᱢ ᱫᱚᱨᱠᱟᱨ, ᱨᱟᱡᱽᱵᱷᱟᱥᱟ ᱦᱩᱭᱩᱜ ᱫᱚᱨᱠᱟᱨ᱾ ᱟᱨ ᱱᱚᱣᱟ ᱜᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱮᱛᱮᱲᱮ ᱮᱢᱯᱤ, ᱢᱚᱭᱩᱨᱵᱷᱚᱸᱡᱽ ᱮᱢᱯᱤ ᱛᱟᱦᱮᱸ ᱞᱮᱱᱟᱭ ᱩᱱ ᱚᱠᱛᱚ ᱨᱮ, ᱩᱱᱤ ᱵᱷᱟᱨᱚᱛ ᱨᱮᱭᱟᱜ ᱯᱟᱨᱞᱤᱭᱟᱢᱮᱱᱴ 22 ᱰᱤᱥᱮᱢᱵᱚᱨ 2003 ᱨᱮ ᱥᱟᱱᱛᱟᱲᱤ ᱯᱟᱹᱨᱥᱤ ᱚᱥᱴᱚᱢ ᱚᱱᱩᱥᱩᱪᱤ ᱨᱮ ᱥᱟᱢᱤᱞ ᱠᱮᱜᱼᱟᱭ ᱟᱵᱚ ᱫᱤᱥᱚᱢ ᱦᱚᱲ ᱠᱚᱣᱟᱜ ᱜᱚᱲᱚ ᱛᱮ᱾ ᱢᱮᱱᱠᱷᱟᱱ ᱟᱯᱮ ᱪᱩᱸᱰᱞᱩ ᱟᱥᱮᱠᱟ ᱨᱮᱱ ᱠᱟᱹᱢᱤᱭᱟᱹ ᱠᱚ ᱱᱚᱣᱟ ᱩᱭᱦᱟᱹᱨ ᱯᱮ, ᱥᱟᱞᱠᱷᱟᱱ ᱢᱩᱨᱢᱩᱭ ᱛᱟᱦᱮᱸ ᱞᱮᱱᱟ ᱢᱮᱱᱛᱮ ᱜᱩᱨᱩ ᱜᱚᱢᱠᱮ ᱡᱤᱵᱚᱱ ᱫᱟᱱᱮ ᱮᱢᱟᱫᱮᱭᱟ, ᱟᱨ ᱵᱟᱝᱠᱷᱟᱱ ᱚᱞᱪᱤᱠᱤ ᱫᱚ ᱜᱚᱡ ᱠᱚᱜᱼᱟ ᱦᱩᱱᱟᱹᱝ᱾ 22ᱴᱤ ᱵᱷᱟᱥᱟ ᱵᱷᱤᱛᱟᱹᱨ ᱠᱷᱚᱱᱟᱜ ᱠᱮᱵᱚᱞ ᱥᱟᱱᱛᱟᱲᱤ ᱜᱮ ᱚᱥᱴᱚᱢ ᱚᱱᱩᱥᱩᱪᱤ ᱨᱮ ᱢᱮᱱᱟᱜᱼᱟ, ᱟᱨ ᱟᱹᱫᱤᱵᱟᱹᱥᱤ ᱵᱷᱟᱥᱟ ᱵᱟᱹᱱᱩᱜ ᱟᱹᱱᱤᱡ᱾ ᱱᱚᱣᱟ ᱟᱯᱮ ᱪᱤᱱᱛᱟᱹᱭ ᱯᱮ᱾ ᱟᱨ ᱱᱚᱣᱟ ᱥᱟᱞᱠᱷᱟᱱ ᱢᱩᱨᱢᱩ ᱫᱤᱞᱞᱤ ᱨᱮ ᱜᱟᱨᱡᱟᱣ ᱞᱮᱱᱟᱭ, ᱮᱢᱯᱤ ᱛᱟᱦᱮᱸ ᱞᱮᱱ ᱚᱠᱛᱚ ᱨᱮᱜᱮ ᱟᱯᱮ ᱛᱤᱱᱟᱹᱜ ᱜᱟᱱ ᱪᱩᱸᱰᱞᱩᱜ ᱥᱟᱱᱛᱟᱲᱤ ᱯᱨᱚᱯᱷᱮᱥᱚᱨ ᱠᱚ ᱪᱮ ᱢᱟᱪᱮᱛ ᱠᱚ ᱟᱨ ᱵᱟᱝᱢᱟ ᱚᱱᱚᱞᱤᱭᱟᱹ ᱠᱚ ᱟᱣᱟᱨᱰ ᱯᱮ ᱧᱟᱢᱮᱜᱼᱟ ᱪᱮ ᱪᱟᱹᱠᱨᱤ ᱯᱮ ᱧᱟᱢᱮᱜᱼᱟ, ᱟᱨ ᱵᱟᱝᱠᱷᱟᱱ ᱫᱚ ᱦᱩᱱᱟᱹᱝ ᱤᱫᱩ ᱪᱚᱝ᱾ ᱟᱫᱚ ᱛᱮᱦᱮᱧ ᱡᱩᱫᱤ ᱟᱯᱮ ᱜᱩᱨᱩ ᱜᱚᱢᱠᱮᱭᱟᱜ ᱡᱩᱫᱤ ᱠᱩᱠᱢᱩ ᱵᱟᱯᱮ ᱥᱟᱹᱨᱤ ᱚᱪᱚᱭᱟ, ᱤᱱᱟᱹ ᱠᱷᱟᱱ ᱟᱯᱮ ᱜᱩᱨᱩ ᱜᱚᱢᱠᱮ ᱦᱟᱹᱢᱵᱩᱫ ᱠᱟᱛᱮ ᱡᱮ ᱫᱷᱚᱠᱮᱵᱟᱡᱽ ᱠᱟᱹᱢᱤ ᱵᱟᱹᱜᱤ ᱯᱮ᱾ ᱱᱤᱛ ᱫᱚ ᱡᱚᱱᱛᱟ ᱠᱚ ᱴᱷᱤᱠᱟᱹ ᱠᱮᱜᱼᱟ ᱡᱮ 23 ᱟᱨ 24 ᱛᱟᱹᱨᱤᱠᱷ ᱡᱟᱦᱟᱸ ᱯᱨᱳᱜᱨᱟᱢ ᱯᱮ ᱫᱚᱦᱚ ᱞᱟᱜᱼᱟ, ᱚᱸᱰᱮ ᱫᱚ ᱠᱮᱵᱚᱞ ᱚᱱᱞᱤ ᱮᱱᱮᱡ ᱟᱵᱚ, ᱥᱮᱨᱮᱧ ᱟᱵᱚ, ᱡᱚᱢ ᱟᱵᱚ, ᱧᱩᱭᱟᱵᱚ ᱟᱨ ᱵᱚ ᱫᱚᱱ ᱵᱟᱲᱟᱭᱟ, ᱚᱱᱮ ᱚᱱᱠᱟ᱾ ᱟᱫᱚ ᱫᱮᱥ ᱫᱤᱥᱚᱢ ᱨᱤᱱ ᱱᱚᱣᱟ ᱵᱷᱤᱰᱤᱭᱳ ᱟᱯᱮ ᱥᱮᱭᱟᱨ ᱯᱮ ᱡᱟᱫᱟ ᱛᱮ ᱡᱟᱫᱟ᱾ ᱟᱨ ᱱᱩᱠᱩ ᱟᱥᱮᱠᱟ ᱨᱮ ᱡᱟᱦᱟᱸ ᱠᱟᱹᱢᱤᱭᱟ ᱱᱚᱱ ᱯᱚᱞᱤᱴᱤᱠᱟᱞ ᱠᱚ ᱢᱮᱱ ᱠᱚᱣᱟ, ᱱᱩᱠᱩ ᱵᱚ ᱴᱷᱤᱠᱟᱹ ᱠᱚᱢᱟ᱾ ᱟᱨ ᱱᱩᱠᱩ ᱛᱮᱦᱮᱧ ᱠᱷᱚᱱ ᱵᱚ ᱵᱟᱲᱟᱭ ᱠᱮᱭᱟ ᱡᱮ ᱱᱩᱠᱩ ᱫᱚ ᱯᱚᱞᱤᱴᱤᱠᱟᱞ ᱯᱟᱨᱴᱤ ᱥᱟᱞᱟᱜ ᱜᱟᱛᱮ ᱜᱟᱯᱟᱛᱮ ᱠᱟᱛᱮ ᱱᱩᱠᱩ ᱢᱟᱱᱮ ᱟᱵᱚ ᱠᱚ ᱟᱹᱫᱤᱵᱟᱹᱥᱤ ᱜᱚᱜᱚᱡ ᱞᱟᱹᱜᱤᱫ ᱟᱥᱮᱠᱟ ᱫᱚᱭ ᱪᱷᱩᱴᱟᱹᱣ ᱟᱠᱟᱱᱟ᱾ ᱢᱟᱱᱮ ᱡᱮᱢᱮᱢ ᱥᱟᱞᱟᱜ ᱜᱟᱛᱮ ᱟᱠᱟᱱᱟᱭ, ᱟᱨ ᱠᱤᱪᱷᱤ ᱟᱥᱮᱠᱟ ᱵᱤᱡᱮᱰᱤ ᱥᱟᱞᱟᱜ ᱠᱚ ᱜᱟᱛᱮ ᱟᱠᱟᱱᱟ, ᱠᱤᱪᱷᱤ ᱴᱤᱮᱢᱥᱤ ᱥᱟᱞᱟᱜ᱾ ᱢᱟᱱᱮ ᱫᱚ ᱩᱱᱠᱩ ᱥᱟᱞᱟᱜ ᱠᱚ ᱜᱟᱛᱮ ᱟᱠᱟᱱᱟ, ᱢᱟᱱᱮ ᱠᱩᱲᱢᱤ ᱠᱚ ᱟᱹᱫᱤᱵᱟᱹᱥᱤ ᱠᱚ ᱢᱟᱱᱮ ᱟᱵᱚ ᱠᱚ ᱜᱚᱡ ᱵᱚᱣᱟ᱾ ᱟᱫᱚ ᱱᱚᱣᱟ ᱵᱷᱤᱰᱤᱭᱳ ᱚᱱᱟᱛᱮ ᱟᱯᱮ ᱡᱟᱫᱟ ᱛᱮ ᱡᱟᱫᱟ ᱱᱚᱣᱟ ᱥᱮᱭᱟᱨ ᱯᱮ ᱟᱨ ᱥᱟᱹᱨᱤ ᱡᱤᱱᱤᱥ ᱵᱟᱲᱟᱭ ᱯᱮ ᱡᱮ ᱱᱩᱠᱩ ᱟᱥᱮᱠᱟ ᱜᱮ ᱟᱹᱛᱩ ᱴᱚᱞᱟ ᱨᱮ ᱫᱟᱞᱟᱞᱤ ᱠᱟᱛᱮ ᱦᱚᱲ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱞᱮᱠᱟᱱᱟᱜ ᱠᱟᱹᱢᱤ ᱨᱮ ᱠᱚ ᱡᱷᱟᱹᱞᱤ ᱛᱷᱟᱹᱞᱤ ᱠᱟᱛᱮ ᱠᱚ ᱫᱚᱦᱚ ᱟᱠᱟᱫ ᱠᱚᱣᱟ, ᱱᱤᱨᱫᱳᱥ ᱦᱚᱲ ᱠᱚᱠᱚ ᱰᱟᱸᱰᱚᱢᱮᱫ ᱠᱚᱣᱟ᱾ ᱟᱨ ᱩᱱᱠᱩ ᱟᱹᱛᱩ ᱴᱚᱞᱟ ᱨᱮᱠᱚ ᱵᱤᱪᱟᱹᱨᱮᱭᱟ᱾ ᱟᱨ ᱚᱸᱰᱮ ᱡᱩᱫᱤ ᱢᱤᱫ ᱦᱚᱲ ᱢᱟᱱᱮ ᱠᱚᱢ ᱛᱮ ᱵᱤᱪᱟᱹᱨ ᱠᱟᱛᱮ ᱛᱚᱯᱟᱜ ᱡᱟᱭᱜᱟ ᱨᱮ ᱱᱩᱠᱩ ᱟᱥᱮᱠᱟ ᱵᱟᱞᱟ ᱫᱚ ᱰᱷᱮᱨ ᱠᱟᱛᱮ ᱰᱟᱸᱰᱚᱢᱮᱫ ᱠᱚᱣᱟ ᱠᱚ, ᱵᱟᱠᱷᱟᱱ ᱠᱚ ᱵᱟᱨᱚᱱᱮᱫ ᱠᱚᱣᱟ, ᱱᱚᱝᱠᱟᱱᱟᱜ ᱠᱟᱹᱢᱤ ᱦᱚᱸ ᱪᱟᱞᱟᱜ ᱠᱟᱱᱟ᱾ ᱟᱨ ᱱᱚᱣᱟ ᱦᱚᱸ ᱟᱯᱮ ᱵᱟᱲᱟᱭ ᱯᱮ ᱫᱤᱥᱚᱢ ᱦᱚᱲ ᱠᱚ, ᱟᱥᱮᱠᱟ ᱨᱮ ᱡᱟᱦᱟᱸ ᱛᱤᱱᱟᱹᱜ ᱠᱚ ᱠᱟᱹᱢᱤᱭᱟ, ᱱᱩᱠᱩ ᱫᱚ ᱟᱠᱚᱨᱮᱱ ᱜᱤᱫᱽᱨᱟᱹ ᱚᱱᱟ ᱨᱩᱢᱩᱜ ᱮ ᱪᱮᱫ ᱟᱠᱟᱫ, ᱚᱱᱟ ᱵᱩᱞᱩᱜ ᱪᱮᱫ ᱦᱚᱸ ᱵᱟᱝᱟ, ᱦᱟᱺᱰᱤ ᱯᱟᱹᱣᱨᱟᱹ ᱠᱷᱚᱱ ᱦᱚᱸᱠᱚ ᱥᱟᱦᱟ ᱟᱠᱟᱫ ᱠᱚᱣᱟ᱾ ᱟᱨ ᱱᱩᱠᱩ ᱟᱥᱮᱠᱟ ᱫᱚᱠᱚ ᱢᱮᱱᱟ, ᱟᱵᱚ ᱫᱚ ᱫᱤᱠᱩ ᱫᱩᱣᱟᱹᱨ ᱵᱟᱵᱚ ᱪᱟᱞᱟᱜᱼᱟ, ᱥᱚᱢᱟᱡᱽ ᱨᱮ ᱵᱟᱵᱚ ᱨᱟᱡᱽᱱᱤᱛᱤᱭᱟ, ᱟᱨ ᱟᱵᱚ ᱫᱚ ᱥᱮᱫᱟᱭ ᱠᱷᱚᱱ ᱱᱚᱝᱠᱟ ᱜᱮ᱾ ᱟᱨ ᱚᱱᱟᱛᱮ ᱥᱟᱱᱟᱢ ᱫᱤᱥᱚᱢ ᱦᱚᱲ ᱟᱯᱮ ᱧᱮᱞ ᱯᱮ ᱡᱮ ᱱᱩᱠᱩ ᱟᱥᱮᱠᱟ ᱧᱩᱛᱩᱢ ᱛᱮ ᱛᱮᱦᱮᱧ ᱨᱟᱡᱽᱱᱤᱛᱤ ᱠᱚ ᱪᱟᱹᱞᱩᱭᱮᱜᱼᱟ, ᱟᱨ ᱜᱩᱨᱩ ᱜᱚᱢᱠᱮ ᱠᱚ ᱥᱟᱢᱟᱝ ᱟᱠᱟᱫᱮᱭᱟ, ᱟᱨ ᱨᱟᱡᱽᱱᱤᱛᱤ ᱦᱚᱲ ᱠᱚ ᱥᱟᱢᱟᱝ ᱟᱹᱜᱩᱭᱮᱫ ᱠᱚᱣᱟ᱾ ᱟᱨ ᱱᱩᱠᱩ ᱫᱚ ᱢᱟᱱᱮ ᱚᱠᱚᱭ ᱮᱢᱮᱞᱮ ᱥᱟᱞᱟᱜ, ᱚᱠᱚᱭ ᱮᱢᱯᱤ ᱥᱟᱞᱟᱜ ᱮᱡᱮᱱᱴ ᱞᱮᱠᱟ ᱢᱮᱱᱟᱜ ᱠᱚᱣᱟ᱾ ᱟᱫᱚ ᱚᱱᱟᱛᱮ ᱟᱯᱮ ᱥᱟᱱᱟᱢ ᱧᱮᱧᱮᱞᱤᱭᱟᱹ ᱵᱚᱭᱦᱟ ᱠᱚ, ᱱᱩᱠᱩ ᱟᱥᱮᱠᱟ ᱠᱚ ᱵᱟᱲᱟᱭ ᱠᱚᱯᱮ᱾ ᱛᱮᱦᱮᱧ ᱩᱞᱴᱟᱹ ᱥᱤᱫᱷᱟᱹ ᱥᱟᱞᱠᱷᱟᱱ ᱢᱩᱨᱢᱩ ᱠᱷᱟᱱ ᱫᱚᱠᱚ ᱵᱤᱨᱳᱫᱷᱮᱭᱟ᱾ ᱡᱮ ᱥᱟᱞᱠᱷᱟ ᱢᱩᱨᱢᱩ ᱫᱚ ᱨᱟᱡᱽᱱᱤᱛᱤᱭᱟ, ᱢᱮᱱᱠᱷᱟᱱ ᱱᱩᱠᱩ ᱠᱩᱢᱵᱽᱲᱩ ᱫᱚ ᱪᱮᱫ ᱠᱚ ᱪᱮᱠᱟᱭᱮᱜᱼᱟ? ᱚᱸᱰᱮ 23-24/9/2023 ᱦᱤᱞᱳᱜ ᱡᱟᱦᱟᱸ ᱯᱨᱳᱜᱨᱟᱢ ᱨᱮ ᱚᱸᱰᱮ ᱠᱚ ᱤᱫᱤ ᱞᱮᱫ ᱠᱚᱣᱟ᱾ ᱟᱫᱚ ᱟᱯᱮ ᱥᱟᱱᱟᱢ ᱦᱚᱲ ᱱᱚᱣᱟ ᱵᱤᱪᱟᱹᱨ ᱯᱮ, ᱵᱤᱪᱟᱹᱨ ᱠᱟᱛᱮ ᱡᱮ ᱟᱥᱮᱠᱟ ᱠᱚ ᱟᱯᱮ ᱟᱹᱛᱩ ᱠᱚᱨᱮ ᱪᱮ ᱮᱨᱤᱭᱟ ᱨᱮᱦᱚᱸ ᱧᱮᱞ ᱠᱚᱯᱮ, ᱱᱩᱠᱩ ᱫᱚ ᱦᱟᱹᱱᱤ ᱱᱟᱹᱭ ᱢᱟᱱᱮ ᱵᱷᱳᱴ ᱞᱟᱹᱜᱤᱫ ᱜᱮ ᱥᱚᱝᱜᱚᱴᱷᱚᱱ ᱠᱚ ᱵᱮᱱᱟᱣ ᱟᱠᱟᱫᱼᱟ᱾ ᱜᱩᱨᱩ ᱜᱚᱢᱠᱮᱭᱟᱜ ᱡᱟᱦᱟᱸ ᱠᱩᱠᱢᱩ, ᱚᱱᱟ ᱫᱚ ᱱᱩᱠᱩ ᱫᱚ ᱠᱷᱟᱹᱞᱤ ᱜᱮ ᱠᱚ ᱠᱟᱹᱢᱤ ᱠᱟᱱᱟ᱾ ᱟᱨ ᱡᱟᱦᱟᱱᱟᱜ ᱜᱮ ᱵᱟᱹᱭᱥᱟᱹᱠᱷ ᱠᱩᱱᱟᱹᱢᱤ ᱢᱟ ᱮᱢᱟᱱ ᱛᱮᱢᱟᱱ ᱧᱩᱛᱩᱢ ᱛᱮ ᱮᱱᱮᱡ ᱟᱠᱚ, ᱥᱮᱨᱮᱧ ᱟᱠᱚ, ᱡᱚᱢ ᱟᱠᱚ, ᱧᱩᱭᱟᱠᱚ ᱟᱨ ᱠᱚ ᱫᱚᱱ ᱵᱟᱲᱟᱭᱟ᱾ ᱟᱫᱚ ᱱᱚᱜᱼᱚ ᱱᱚᱝᱠᱟᱱᱟᱜ ᱠᱟᱹᱢᱤ ᱛᱟᱠᱚ ᱢᱮᱱᱟᱜᱼᱟ᱾ ᱱᱩᱠᱩᱣᱟᱜ ᱫᱚ ᱟᱥᱮᱠᱟ ᱠᱚᱣᱟᱜ ᱱᱟ ᱥᱚᱢᱟᱡᱽ ᱵᱟᱧᱪᱟᱣ ᱨᱮᱭᱟᱜ, ᱱᱟ ᱵᱷᱟᱥᱟ ᱵᱟᱧᱪᱟᱣ ᱨᱮᱭᱟᱜ, ᱱᱟ ᱢᱟᱨᱟᱝ ᱵᱩᱨᱩ ᱵᱟᱧᱪᱟᱣ ᱨᱮᱭᱟᱜ, ᱱᱟ ᱢᱟᱹᱡᱷᱤ ᱱᱟᱭᱠᱮ ᱠᱚ ᱟᱵᱚ ᱥᱩᱞᱩᱠ ᱱᱤᱨᱟᱹᱭ ᱨᱮᱵᱚ ᱫᱚᱦᱚ ᱠᱚᱣᱟ, ᱚᱱᱟ ᱵᱟᱧᱪᱟᱣ ᱨᱮᱭᱟᱜ, ᱱᱟ ᱟᱵᱚᱣᱟᱜ ᱡᱟᱦᱟᱸ ᱚᱥᱛᱤᱛᱛᱚ ᱯᱚᱦᱪᱟᱱ ᱡᱟᱦᱟᱸ ᱢᱮᱱᱟᱜᱼᱟ, ᱱᱚᱣᱟ ᱠᱚ ᱵᱟᱧᱪᱟᱣ᱾ ᱱᱩᱠᱩ ᱫᱚ ᱪᱮᱫ ᱦᱚᱸ ᱵᱟᱧᱪᱟᱣ ᱨᱮᱭᱟᱜ ᱫᱚ ᱵᱟᱝᱟ, ᱠᱷᱟᱹᱞᱤ ᱫᱤᱠᱩ ᱠᱚᱴᱷᱮᱱ ᱪᱮ ᱯᱚᱞᱤᱴᱤᱠᱮᱞ ᱯᱟᱨᱴᱤ ᱥᱟᱞᱟᱜ ᱜᱟᱛᱮ ᱜᱟᱯᱟᱛᱮ ᱠᱟᱛᱮ ᱟᱵᱚᱣᱟᱜ ᱦᱚᱠ ᱟᱨ ᱚᱫᱷᱤᱠᱟᱨ ᱨᱮᱭᱟᱜ ᱫᱚ ᱵᱟᱠᱚ ᱨᱚᱲᱟ᱾ ᱟᱫᱚ ᱱᱚᱣᱟ ᱜᱮ ᱡᱟᱹᱥᱛᱤ ᱵᱟᱝ ᱢᱮᱱ ᱠᱟᱛᱮ ᱱᱚᱰᱮ ᱵᱷᱤᱰᱤᱭᱳ ᱠᱷᱟᱴᱚ ᱛᱮ ᱢᱩᱪᱟᱹᱫ ᱠᱮᱜᱼᱟ᱾ ᱡᱚᱦᱟᱨ᱾